ᱪᱟᱸᱫᱽ, ᱵᱷᱟᱭᱨᱳ, ᱯᱷᱩᱞᱳ, ᱡᱷᱟᱱᱚ ᱠᱷᱚᱱ ᱮᱦᱚᱵ ᱠᱟᱛᱮ ᱵᱤᱨᱥᱟᱹ ᱢᱩᱱᱰᱟᱹ, ᱛᱤᱞᱠᱟᱹ ᱢᱩᱨᱢᱩ ᱠᱷᱚᱱ ᱮᱦᱚᱵ ᱠᱟᱛᱮ ᱥᱟᱱᱟᱢ ᱠᱚ ᱩᱭᱦᱟᱹᱨ ᱠᱟᱛᱮ ᱜᱮ, ᱥᱟᱱᱟᱢ ᱠᱚ ᱫᱤᱥᱟᱹ ᱠᱟᱛᱮ ᱜᱮ ᱦᱩᱞ ᱢᱟᱦᱟ ᱞᱟᱹᱜᱤᱫ ᱛᱮ ᱥᱟᱸᱫᱮᱥ, ᱦᱩᱞ ᱢᱟᱦᱟ ᱞᱟᱹᱜᱤᱫ ᱛᱮᱠᱚ ᱥᱟᱹᱛ ᱥᱟᱯᱲᱟᱣᱚᱜ ᱠᱟᱱ ᱱᱩᱠᱩ ᱠᱟᱹᱴᱤᱡ ᱠᱟᱹᱴᱤᱡ ᱵᱟᱹᱵᱩ ᱢᱟᱹᱭ ᱛᱟᱠᱚ ᱟᱵᱚ ᱪᱮᱫ ᱵᱟᱨᱛᱟ ᱠᱚ ᱮᱢᱟ ᱵᱚᱱ ᱠᱟᱱᱟ᱾ ᱱᱚᱰᱮ ᱠᱟᱹᱴᱤᱡ ᱠᱟᱹᱴᱤᱡ ᱵᱟᱹᱵᱩ ᱢᱟᱹᱭ ᱛᱟᱠᱚ ᱴᱟᱢᱟᱠ ᱠᱚ ᱜᱩᱰᱟᱹᱣ ᱮᱫᱟ ᱠᱚ, ᱱᱚᱰᱮ ᱠᱚᱨᱛᱟᱞ ᱥᱟᱰᱮᱜ ᱠᱟᱱᱟ, ᱠᱷᱚᱱᱚᱨ ᱥᱟᱰᱮᱜ ᱠᱟᱱᱟ᱾ ᱚᱱᱟ ᱥᱟᱶ ᱥᱟᱶᱛᱮ ᱟᱵᱚ ᱱᱚᱰᱮ ᱵᱚᱱ ᱧᱮᱞ ᱮᱫᱟ, ᱱᱚᱰᱮ ᱢᱤᱫᱴᱟᱝ ᱵᱟᱹᱵᱩ ᱠᱚᱲᱟ ᱜᱤᱫᱽᱨᱟᱹ, ᱱᱩᱭ ᱦᱚᱸ ᱱᱚᱜᱼᱚᱭ ᱟᱜ ᱵᱮᱱᱟᱣ ᱞᱟᱹᱜᱤᱫ ᱮ ᱠᱩᱨᱩᱢᱩᱴᱩ ᱟᱠᱟᱫᱟ᱾ ᱟᱨᱦᱚᱸ ᱱᱚᱰᱮ ᱟᱵᱚ ᱱᱚᱰᱮ ᱵᱚᱱ ᱧᱮᱞᱮᱫ ᱠᱚᱣᱟ, ᱱᱩᱠᱩ ᱵᱟᱨᱭᱟ ᱵᱟᱹᱵᱩ ᱛᱟᱹᱠᱤᱱ, ᱡᱟᱦᱟᱸᱭ ᱫᱚ ᱥᱤᱫᱩ ᱠᱟᱹᱱᱦᱩ ᱠᱤᱱ ᱥᱟᱡᱟᱣ ᱟᱠᱟᱱᱟ ᱠᱤᱱ, ᱱᱩᱠᱤᱱ ᱥᱤᱫᱩ ᱠᱟᱹᱱᱦᱩ ᱥᱟᱡᱟᱣ ᱠᱟᱛᱮ ᱱᱩᱠᱤᱱ ᱦᱩᱞ ᱢᱟᱦᱟ ᱨᱮ ᱚᱠᱟ ᱞᱮᱠᱟᱛᱮ ᱦᱩᱞ ᱟᱠᱚ, ᱱᱩᱠᱩ ᱠᱟᱹᱴᱤᱡ ᱠᱟᱹᱴᱤᱡ ᱵᱟᱹᱵᱩ ᱢᱟᱹᱭ ᱛᱟᱠᱚ ᱱᱤᱛᱚᱜ ᱠᱚ ᱥᱟᱯᱲᱟᱜ ᱠᱟᱱᱟ ᱠᱚ᱾ ᱱᱚᱰᱮ ᱠᱟᱹᱴᱤᱡ ᱠᱟᱹᱴᱤᱡ ᱵᱟᱹᱵᱩ ᱢᱟᱹᱭ ᱛᱟᱠᱚ ᱟᱵᱚ ᱵᱚᱱ ᱧᱮᱞᱮᱫ ᱠᱚᱣᱟ ᱡᱮ ᱦᱩᱞ ᱢᱟᱦᱟ ᱨᱮ ᱪᱮᱫ ᱠᱚ ᱥᱟᱸᱫᱮᱥ, ᱪᱮᱫ ᱠᱚ ᱥᱞᱳᱜᱟᱱ ᱥᱮ ᱪᱮᱫ ᱠᱚ ᱫᱤᱥᱚᱢ ᱦᱚᱲ ᱞᱟᱹᱜᱤᱫ ᱛᱮ ᱵᱟᱨᱛᱟ ᱠᱚ ᱮᱢ ᱮᱫᱟ ᱠᱚ᱾ ᱱᱚᱣᱟ ᱞᱮᱠᱟᱛᱮ ᱟᱵᱚ ᱱᱩᱠᱩ ᱟᱵᱚ ᱵᱚᱱ ᱞᱚᱠᱠᱷᱚᱭᱮᱫ ᱠᱚᱣᱟ᱾ ᱱᱚᱰᱮ ᱟᱵᱚ ᱵᱚᱱ ᱧᱮᱞᱮ ᱠᱟᱱᱟ ᱢᱤᱫᱴᱟᱝ ᱵᱟᱹᱵᱩ ᱜᱤᱫᱽᱨᱟᱹ ᱱᱚᱰᱮ ᱯᱨᱮᱠᱴᱤᱥ ᱦᱚᱪᱚᱭᱮᱫ ᱠᱚᱣᱟ ᱦᱩᱞ ᱢᱟᱦᱟ ᱵᱟᱠᱷᱨᱟ ᱛᱮ ᱪᱮᱫ ᱠᱚ ᱥᱞᱳᱜᱟᱱ ᱦᱩᱭᱩᱜᱼᱟ ᱚᱱᱟ ᱠᱚ᱾ ᱱᱚᱰᱮ ᱟᱵᱚ ᱵᱚᱱ ᱧᱮᱞᱮᱫ ᱠᱚᱣᱟ ᱱᱩᱠᱩ ᱵᱟᱹᱵᱩ ᱢᱟᱹᱭ ᱛᱟᱠᱚ ᱟᱹᱰᱤ ᱡᱳᱨ ᱠᱚ ᱯᱨᱮᱠᱴᱤᱥ ᱮᱫᱟ ᱦᱩᱞ ᱢᱟᱦᱟ ᱪᱮᱫ ᱞᱮᱠᱟ ᱠᱟᱛᱮ ᱠᱚ ᱦᱩᱞᱟ ᱥᱮ ᱦᱩᱞ ᱢᱟᱦᱟ ᱨᱮ ᱪᱮᱫ ᱞᱮᱠᱟ ᱠᱟᱛᱮ ᱱᱩᱠᱩ ᱠᱚ ᱥᱟᱹᱛ ᱥᱟᱯᱲᱟᱜᱼᱟ, ᱱᱚᱣᱟ ᱟᱵᱚ ᱱᱩᱠᱩ ᱵᱚᱱ ᱧᱮᱞᱮᱫ ᱠᱚᱣᱟ᱾ ᱢᱟ ᱱᱩᱠᱩ ᱦᱩᱞ ᱥᱟᱸᱫᱮᱥ ᱟᱵᱚ ᱱᱚᱰᱮ ᱱᱚᱜᱼᱚᱭ ᱵᱚᱱ ᱧᱮᱞᱮᱫ ᱠᱚᱣᱟ ᱵᱚᱱ, ᱧᱮᱞ ᱥᱟᱸᱜᱮᱭᱮᱫ ᱠᱚᱣᱟ ᱠᱚ, ᱱᱚᱣᱟ ᱠᱚᱵᱚᱱ ᱧᱮᱞ ᱵᱟᱛᱞᱟᱣ ᱞᱮᱜᱮ, ᱟᱸᱡᱚᱢ ᱥᱟᱸᱜᱮ ᱞᱮᱜᱮ ᱵᱚᱱ᱾ 30 ᱡᱩᱱ ᱦᱩᱞ ᱢᱟᱦᱟ ᱥᱟᱨ ᱠᱚ ᱥᱟᱹᱜᱩᱱ ᱠᱚ᱾ ᱞᱟᱠᱪᱟᱨ ᱵᱚᱱ ᱫᱚᱦᱚᱭᱟ, ᱚᱨᱠᱮᱥᱴᱟᱨ ᱪᱷᱟᱹᱯᱨᱤ ᱵᱚᱱ ᱵᱚᱱᱫᱚᱭᱟ᱾ ᱞᱟᱠᱪᱟᱨ ᱵᱚᱱ ᱫᱚᱦᱚᱭᱟ᱾ ᱦᱩᱞ ᱢᱟᱦᱟ ᱨᱮ ᱚᱨᱠᱮᱥᱴᱟᱨ ᱪᱷᱟᱹᱯᱨᱤ ᱵᱚᱱ ᱵᱚᱱᱫᱚᱭᱟ᱾ 30 ᱡᱩᱱ ᱦᱩᱞ ᱢᱟᱦᱟ ᱥᱟᱨ ᱠᱚ ᱥᱟᱹᱜᱩᱱ ᱠᱚ᱾ 30 ᱡᱩᱱ ᱦᱩᱞ ᱢᱟᱦᱟ ᱥᱟᱨ ᱠᱚ ᱥᱟᱹᱜᱩᱱ ᱠᱚ᱾ ᱢᱟᱨᱟᱝ ᱵᱩᱨᱩ ᱦᱤᱛ ᱞᱟᱹᱭ᱾ ᱢᱟᱨᱟᱝ ᱵᱩᱨᱩ ᱦᱤᱛ ᱞᱟᱹᱭ᱾ ᱡᱟᱦᱮᱨ ᱟᱭᱳ ᱥᱟᱹᱨᱤ ᱞᱚ᱾ ᱡᱟᱦᱮᱨ ᱟᱭᱳ ᱥᱟᱹᱨᱤ ᱞᱚ᱾ ᱡᱟᱦᱮᱨ ᱵᱚᱸᱜᱟ ᱥᱟᱱᱛᱟᱲ ᱠᱚ᱾ ᱡᱟᱦᱮᱨ ᱵᱚᱸᱜᱟ ᱥᱟᱱᱛᱟᱲ ᱠᱚ᱾ ᱦᱩᱞ ᱢᱟᱦᱟ ᱨᱮ ᱚᱨᱠᱮᱥᱴᱟᱨ ᱪᱷᱟᱹᱯᱨᱤ ᱵᱚᱱ ᱵᱚᱱᱫᱚᱭᱟ᱾ ᱦᱩᱞ ᱢᱟᱦᱟ ᱨᱮ ᱚᱨᱠᱮᱥᱴᱟᱨ ᱪᱷᱟᱹᱯᱨᱤ ᱵᱚᱱ ᱵᱚᱱᱫᱚᱭᱟ᱾ 30 ᱡᱩᱱ ᱦᱩᱞ ᱢᱟᱦᱟ ᱥᱟᱨ ᱠᱚ ᱥᱟᱹᱜᱩᱱ ᱠᱚ᱾